ᱟᱪᱪᱷᱟ ᱜᱚᱢᱠᱮ, ᱱᱚᱜᱼᱚᱭ ᱡᱮ ᱟᱵᱚ ᱥᱟᱱᱛᱟᱞᱤ ᱢᱤᱰᱤᱭᱟᱢ ᱛᱮ ᱵᱚ ᱯᱟᱲᱦᱟᱣᱚᱜ ᱠᱟᱱᱟ, ᱛᱚ ᱱᱚᱣᱟ ᱤᱫᱤ ᱠᱟᱛᱮ ᱪᱟᱹᱠᱨᱤ ᱵᱟᱹᱠᱨᱤ ᱨᱮ ᱪᱮᱫ ᱞᱮᱠᱟᱱᱟᱜ ᱥᱩᱡᱳᱜᱽ ᱥᱩᱵᱤᱫᱷᱟ ᱵᱚ ᱧᱟᱢᱟ? ᱠᱟᱛᱷᱟ ᱫᱚ ᱦᱩᱭᱩᱜ ᱠᱟᱱᱟ, ᱜᱤᱫᱽᱨᱟᱹ ᱵᱟᱭ ᱨᱟᱜ ᱞᱮᱠᱷᱟᱱ ᱟᱭᱳ ᱫᱚ ᱛᱚᱣᱟ ᱫᱟᱠᱟ ᱫᱚ ᱵᱟᱭ ᱮᱢᱟᱭᱟ᱾ ᱛᱮᱦᱮᱧ ᱜᱤᱫᱽᱨᱟᱹ ᱠᱚ ᱨᱟᱜ ᱟᱠᱟᱫᱼᱟ ᱠᱚ, ᱥᱚᱨᱠᱟᱨᱮ ᱱᱤᱭᱚᱢ ᱟᱠᱟᱫᱼᱟ 2012 ᱨᱮ, ᱡᱟᱦᱟᱸᱭ 10% ᱮᱨᱤᱭᱟ ᱯᱚᱯᱩᱞᱮᱥᱚᱱ ᱡᱟᱦᱟᱸ ᱠᱚᱢᱤᱭᱩᱱᱤᱴᱤ ᱨᱮᱱ ᱢᱮᱱᱟᱜ ᱠᱚᱣᱟ, ᱚᱱᱟ ᱠᱚᱢᱤᱭᱩᱱᱤᱴᱤ ᱨᱮᱱ ᱩᱱᱠᱩ ᱢᱟᱹᱱᱢᱤ 8th schedule language ᱨᱮᱱ ᱡᱩᱫᱤ ᱠᱟᱱᱟ ᱠᱚ, ᱩᱱᱠᱩ ᱫᱚ ᱟᱠᱚᱣᱟᱜ ᱞᱮᱝᱜᱩᱭᱮᱡᱽ ᱛᱮᱜᱮ ᱫᱚ ᱡᱚᱛᱚ ᱨᱚᱠᱚᱢ ᱚᱯᱷᱤᱥ ᱠᱚ ᱢᱮᱱᱴᱮᱱ ᱫᱟᱲᱮᱭᱟᱜ ᱛᱟᱠᱚᱣᱟ᱾ ᱢᱮᱱᱫᱚ ᱱᱚᱝᱠᱟᱱ ᱠᱟᱛᱷᱟ ᱠᱟᱱᱟ ᱡᱮ ᱱᱚᱰᱮ ᱥᱟᱱᱛᱟᱞᱤ ᱫᱚ 8 ᱥᱤᱰᱩᱞ ᱨᱮᱱᱟᱜ ᱠᱟᱱᱟ᱾ ᱱᱚᱣᱟ ᱞᱮᱝᱜᱩᱭᱮᱡᱽ ᱟᱱ ᱦᱚᱲ ᱟᱡᱟᱜ ᱚᱠᱟ ᱮᱨᱤᱭᱟ, ᱢᱮᱱᱫᱚ ᱚᱧᱪᱚᱞ ᱠᱟᱱ ᱚᱧᱪᱚᱞ, ᱯᱩᱨᱚᱥᱚᱵᱷᱟ ᱠᱟᱱ ᱯᱩᱨᱚᱥᱚᱵᱷᱟ, ᱱᱚᱣᱟ ᱨᱮ 10% ᱢᱮᱱᱟᱜ ᱠᱚᱣᱟ ᱥᱮ ᱵᱟᱝᱟ, ᱜᱚᱵᱷᱢᱮᱱᱴ ᱟᱜ ᱥᱴᱮᱴᱟᱥ ᱛᱮᱫ ᱮ ᱞᱟᱹᱭᱮᱜᱼᱟ᱾ ᱡᱩᱫᱤ ᱢᱮᱱᱟᱜ ᱠᱚ ᱠᱷᱟᱱ ᱫᱚ ᱟᱡ ᱫᱚ ᱚᱞ ᱪᱤᱠᱤ ᱛᱮ ᱡᱚᱛᱚ ᱠᱤᱪᱷᱩ ᱠᱚᱨᱟᱣ ᱫᱟᱲᱮᱭᱟᱜᱼᱟ, ᱚᱞ ᱚᱯᱷᱤᱥ ᱨᱮ ᱡᱟᱵᱚᱛᱤᱭᱚ ᱮᱯᱞᱤᱠᱮᱥᱚᱱ ᱠᱚᱨᱟᱣ ᱫᱟᱲᱮᱭᱟᱜᱼᱟ᱾ ᱛᱟᱦᱚᱞᱮ ᱢᱟ ᱞᱟᱹᱭ ᱵᱤᱱ, ᱯᱚᱥᱪᱤᱢ ᱵᱟᱝᱞᱟ ᱨᱮ ᱱᱚᱝᱠᱟ 10% ᱛᱤᱱᱟᱹᱜ ᱜᱟᱱ ᱚᱧᱪᱚᱞ ᱢᱮᱱᱟᱜᱼᱟ, ᱟᱹᱫᱤᱵᱟᱹᱥᱤ ᱠᱚ ᱢᱮᱱᱟᱜ ᱠᱚᱣᱟ? ᱥᱩᱫᱷᱩ ᱥᱟᱱᱛᱟᱲ ᱢᱟᱛᱚ ᱵᱟᱝᱟ, ᱟᱹᱰᱤᱜᱟᱱ ᱢᱮᱱᱟᱜ ᱠᱚᱣᱟ᱾ ᱛᱟᱦᱚᱞᱮ ᱡᱷᱚᱛᱚ ᱚᱧᱪᱚᱞ ᱡᱩᱫᱤᱧ ᱥᱟᱵ ᱠᱮᱭᱟ, ᱤᱧ ᱵᱟᱹᱧ ᱵᱟᱲᱟᱭᱟ ᱛᱤᱱᱟᱹᱜ, ᱯᱚᱥᱪᱤᱢ ᱢᱮᱫᱤᱱᱤᱯᱩᱨ ᱨᱮ 211, ᱢᱮᱱᱫᱚ 211 ᱴᱤ ᱢᱮᱱᱟᱜᱼᱟ᱾ ᱡᱟᱦᱟᱸ ᱫᱚ ᱡᱷᱟᱲᱜᱨᱟᱢ ᱮᱵᱚᱝ ᱯᱚᱥᱪᱤᱢ ᱢᱮᱫᱤᱱᱤᱯᱩᱨ ᱫᱚ ᱛᱟᱦᱮᱸ ᱠᱟᱱᱟ 291 ᱴᱤ, 290 ᱴᱤ᱾ ᱛᱟᱦᱚᱞᱮ ᱡᱩᱫᱤ ᱡᱷᱟᱲᱜᱨᱟᱢ ᱯᱚᱥᱪᱤᱢ ᱢᱮᱫᱤᱱᱤᱯᱩᱨ 290 ᱴᱤ ᱡᱩᱫᱤ ᱦᱩᱭᱩᱜᱼᱟ, ᱛᱟᱦᱚᱞᱮ ᱱᱤᱭᱟᱹ ᱢᱩᱦᱩᱨᱛᱮ 24 ᱴᱤ 25 ᱴᱤ ᱡᱮᱞᱟ, ᱛᱟᱢᱟᱢ ᱡᱮᱞᱟ ᱨᱮ ᱛᱤᱱᱟᱹᱜ ᱜᱟᱱ ᱦᱩᱭ ᱫᱟᱲᱮᱭᱟᱜᱼᱟ? ᱜᱚᱲ ᱛᱮ ᱡᱩᱫᱤ ᱥᱟᱵᱚᱜᱼᱟ 150 ᱴᱤ, ᱛᱟᱦᱚᱞᱮ ᱯᱨᱟᱭ 5000 ᱜᱨᱟᱢ ᱯᱚᱧᱪᱟᱭᱮᱛ ᱢᱮᱱᱟᱜᱼᱟ᱾ 5000 ᱜᱨᱟᱢ ᱯᱚᱧᱪᱟᱭᱮᱛ ᱨᱤᱧ ᱥᱟᱵ ᱠᱮᱫ ᱤᱧ 2000 ᱜᱮ ᱵᱟᱫ ᱠᱟᱜ ᱢᱮ, 3000 ᱜᱨᱟᱢ ᱯᱚᱧᱪᱟᱭᱮᱛ᱾ ᱛᱟᱦᱚᱞᱮ 3000 ᱜᱨᱟᱢ ᱯᱚᱧᱪᱟᱭᱮᱛ ᱨᱮ 3000 ᱚᱞ ᱪᱤᱠᱤ ᱛᱮ ᱚᱞᱚᱜ ᱯᱟᱲᱦᱟᱣ ᱫᱟᱲᱮᱭᱟᱱ ᱱᱟᱜᱚᱨᱤᱠ ᱫᱚ ᱪᱟᱹᱠᱨᱤ ᱠᱚ ᱧᱟᱢ ᱫᱟᱲᱮᱭᱟᱜᱼᱟ᱾ ᱜᱚᱵᱷᱢᱮᱱᱴ ᱟᱭᱤᱱ ᱠᱟᱱᱟ ᱱᱚᱣᱟ ᱫᱚ᱾ ᱮᱪᱷᱟᱲᱟᱣ ᱟᱹᱵᱤᱱ ᱚᱱᱟ ᱪᱮᱛᱟᱱ ᱥᱮᱫ ᱪᱟᱞᱟᱣ ᱤᱫᱤ ᱵᱤᱱ, ᱜᱨᱟᱢ ᱯᱚᱧᱪᱟᱭᱮᱛ ᱠᱷᱚᱱᱟᱜ ᱯᱚᱧᱪᱟᱭᱮᱛ ᱥᱚᱢᱤᱛᱤ ᱠᱷᱚᱱᱟᱜ ᱡᱮᱞᱟ ᱯᱚᱨᱤᱥᱚᱫᱽ, ᱦᱟᱥᱯᱟᱛᱟᱞ, BLR office, RI office, SI office, post office, ᱡᱚᱛᱚ ᱠᱤᱪᱷᱩ ᱡᱟᱭᱜᱟ ᱨᱮ᱾ ᱮᱪᱷᱟᱲᱟᱣ ᱛᱮᱦᱮᱧ ᱢᱚᱬᱮ ᱜᱚᱴᱟᱝ ᱥᱠᱩᱞ ᱢᱮᱱᱟᱜᱼᱟ ᱱᱚᱰᱮ, ᱚᱞᱨᱮᱰᱤ ᱟᱨᱚ 10ᱴᱤ ᱥᱠᱩᱞ ᱛᱮᱭᱟᱨ ᱫᱟᱲᱮᱭᱟᱜᱼᱟ, ᱛᱮᱭᱟᱨ ᱰᱟᱦᱟᱨ ᱨᱮ ᱢᱮᱱᱟᱜᱼᱟ᱾ ᱟᱨᱚ 50ᱴᱤ ᱥᱠᱩᱞ ᱛᱮᱭᱟᱨᱚᱜᱼᱟ, 50ᱴᱤ ᱥᱠᱩᱞ ᱞᱟᱹᱜᱤᱫ ᱵᱷᱮᱠᱮᱱᱥᱤ ᱛᱮᱭᱟᱨ ᱛᱮ ᱵᱟᱫᱽᱫᱷᱚᱜ ᱟᱠᱚ᱾ ᱛᱮᱦᱮᱧ ᱟᱵᱚ ᱡᱟᱦᱟᱸ ᱩᱫᱽᱫᱮᱥᱥᱚ ᱠᱟᱛᱮᱫ ᱠᱚ ᱵᱮᱱᱟᱣ ᱞᱮᱫᱼᱟ ᱠᱚ ᱛᱮᱦᱮᱧ ᱥᱚᱨᱵᱚ ᱥᱤᱠᱠᱷᱟ ᱚᱵᱷᱤᱡᱟᱱ, ᱥᱚᱨᱵᱚ ᱥᱤᱠᱠᱷᱟ ᱢᱤᱥᱚᱱ, ᱥᱚᱢᱚᱜᱨᱚ ᱥᱤᱠᱠᱷᱟ ᱢᱤᱥᱚᱱ, ᱱᱚᱣᱟ ᱠᱚᱨᱮᱱᱟᱜ ᱢᱩᱞ ᱠᱟᱛᱷᱟ ᱢᱟ ᱛᱟᱦᱮᱸ ᱠᱟᱱᱟ ᱠᱚ ᱤᱱᱴᱮᱨᱤᱭᱟᱨ ᱮᱞᱟᱠᱟ ᱨᱮ, ᱡᱟᱦᱟᱸ ᱨᱮᱫᱚ ᱡᱳᱜᱟᱡᱳᱜᱽ ᱵᱮᱵᱚᱥᱛᱷᱟ ᱴᱷᱤᱠ ᱴᱷᱟᱠ ᱵᱟᱹᱪᱩᱜ ᱟᱹᱱᱤᱡ, ᱜᱤᱫᱽᱨᱟᱹ ᱵᱟᱠᱚ ᱦᱮᱡ ᱫᱟᱲᱮᱭᱟᱜ ᱠᱟᱱᱟ ᱟᱥᱲᱟ ᱛᱮ, ᱚᱸᱰᱮ ᱪᱟᱞᱟᱜ ᱟᱠᱚ ᱢᱟᱥᱴᱟᱨ᱾ ᱡᱟᱨ ᱡᱚᱱᱱᱚ ᱥᱤᱥᱩ ᱥᱤᱠᱠᱷᱟ ᱠᱮᱱᱫᱨᱚ ᱛᱮᱭᱟᱨ ᱞᱮᱱᱟ᱾ ᱥᱤᱥᱩ ᱥᱤᱠᱠᱷᱟ ᱠᱮᱱᱫᱨᱚ ᱨᱮ ᱡᱩᱫᱤ ᱟᱵᱚᱣᱟᱜ ᱮᱰᱩᱠᱮᱥᱚᱱ ᱮᱛᱚᱦᱚᱵ ᱦᱚᱪᱚ ᱫᱟᱲᱮᱭᱟᱜᱼᱟ ᱵᱚᱱ, ᱤᱧᱟᱹᱜ ᱱᱚᱣᱟ ᱴᱩᱠᱩ ᱯᱟᱹᱛᱭᱟᱹᱣ ᱢᱮᱱᱟᱜᱼᱟ, ᱟᱞᱮ ᱱᱚᱰᱮ ᱜᱮ 12 ᱜᱚᱴᱟᱝ ᱡᱟᱦᱟᱸ ᱥᱤᱥᱩ ᱥᱤᱠᱠᱷᱟ ᱠᱮᱱᱫᱨᱚ ᱢᱮᱱᱟᱜ ᱫᱚ, ᱚᱱᱟ ᱢᱚᱫᱽᱫᱷᱮ ᱨᱮ ᱯᱮᱭᱟ ᱥᱠᱩᱞ, ᱥᱤᱥᱩ ᱥᱤᱠᱠᱷᱟ ᱠᱮᱱᱫᱨᱚ ᱜᱮ ᱡᱟᱹᱱᱤᱡ ᱵᱟᱝᱜᱟᱞᱤ ᱜᱤᱫᱽᱨᱟᱹ ᱠᱚ ᱟᱛᱮ ᱢᱮᱥᱟᱢᱤᱥᱤ ᱢᱮᱱᱟᱜ ᱠᱚᱣᱟ᱾ ᱵᱟᱠᱷᱟᱱ ᱟᱨᱮ ᱜᱚᱴᱟᱝ ᱥᱮ ᱱᱚᱴᱤ ᱥᱤᱥᱩ ᱥᱤᱠᱠᱷᱟ ᱠᱮᱱᱫᱨᱚ ᱫᱚ 100% ᱜᱮ ᱴᱨᱟᱭᱵᱮᱞ ᱮᱨᱤᱭᱟ ᱨᱮ᱾ ᱛᱚ 100% ᱴᱨᱟᱭᱵᱮᱞ ᱮᱨᱤᱭᱟ ᱨᱮ ᱥᱤᱥᱩ ᱥᱤᱠᱠᱷᱟ ᱢᱮᱱᱫᱚ ᱥᱚᱢᱯᱨᱚᱥᱟᱨᱚᱠ ᱠᱚᱫᱚ ᱵᱟᱝᱞᱟ ᱢᱤᱰᱤᱭᱟᱢ ᱨᱮᱱ ᱠᱟᱱᱟ ᱠᱚ, ᱚᱸᱰᱮ ᱥᱟᱱᱛᱟᱲᱤ ᱢᱤᱰᱤᱭᱟᱢ ᱜᱮ ᱪᱟᱹᱞᱩᱜᱼᱟ᱾ ᱱᱚᱰᱮ ᱜᱮ ᱛᱚ 18 ᱜᱚᱴᱟᱝ ᱟᱵᱚᱨᱮᱱ ᱤᱭᱟᱹ ᱠᱚᱣᱟᱜ ᱪᱟᱹᱠᱨᱤ ᱨᱮᱱᱟᱜ ᱠᱚᱱᱯᱷᱟᱨᱢ᱾ ᱛᱟᱦᱞᱮ ᱥᱚᱢᱚᱜᱨᱚ ᱯᱚᱥᱪᱤᱢ ᱵᱟᱝᱞᱟ ᱨᱮ ᱯᱟᱸᱡᱟ ᱞᱮᱠᱷᱟᱱ ᱛᱤᱱᱟᱹᱜ ᱧᱟᱢᱚᱜᱼᱟ ᱱᱚᱝᱠᱟᱱᱟᱜ? ᱛᱟᱦᱞᱮ ᱱᱚᱜᱼᱚᱭ ᱡᱮ ᱱᱚᱣᱟ ᱠᱚᱨᱢᱚᱥᱚᱝᱥᱛᱷᱟᱱ ᱥᱩᱡᱳᱜᱽ ᱫᱚ ᱠᱤᱱᱛᱩ ᱱᱤᱛᱚᱜ ᱟᱨ ᱱᱤᱛ ᱫᱚ ᱥᱟᱱᱛᱟᱲᱤ ᱢᱤᱰᱤᱭᱟᱢ ᱛᱮ ᱚᱞᱚᱜ ᱯᱟᱲᱦᱟᱣ ᱨᱮᱱ ᱜᱤᱫᱽᱨᱟᱹ ᱠᱚ ᱞᱟᱹᱜᱤᱫ ᱜᱮ ᱟᱹᱰᱤ ᱵᱟᱹᱲᱛᱤ ᱢᱮᱱᱟᱜᱼᱟ᱾ ᱟᱨ ᱱᱚᱣᱟ ᱛᱚ ᱟᱹᱵᱤᱱᱟᱜ ᱮᱞᱤᱡᱤᱵᱤᱞᱤᱴᱤ ᱢᱮᱱᱟᱜ ᱛᱟᱹᱵᱤᱱᱟ ᱛᱚ, WBCS ᱯᱚᱨᱤᱠᱠᱷᱟ ᱵᱤᱱ ᱮᱢ ᱫᱟᱲᱮᱭᱟᱜᱼᱟ ᱵᱤᱱ, UPSC ᱯᱚᱨᱤᱠᱠᱷᱟ ᱵᱤᱱ ᱮᱢ ᱫᱟᱲᱮᱭᱟᱜᱼᱟ ᱵᱤᱱ, ᱟᱹᱵᱤᱱ ᱥᱴᱟᱯ ᱥᱤᱞᱮᱠᱥᱚᱱ ᱠᱚᱢᱤᱥᱚᱱ ᱵᱤᱱ ᱮᱢ ᱫᱟᱲᱮᱭᱟᱜᱼᱟ ᱵᱤᱱ, ᱨᱮᱞ, ᱵᱮᱝᱠ, ᱡᱚᱛᱚ ᱵᱤᱱ ᱮᱢ ᱫᱟᱲᱮᱭᱟᱜᱼᱟ ᱵᱤᱱ᱾ ᱱᱚᱜᱼᱚᱭ ᱛᱚ ᱠᱤᱪᱷᱩ ᱫᱤᱱ ᱞᱟᱦᱟ ᱨᱮᱜᱮ ᱛᱚ ICDS ᱟᱜ ᱯᱚᱨᱤᱠᱠᱷᱟ ᱦᱩᱭᱱᱟ ᱛᱚ, ᱣᱟᱨᱠᱟᱨ ᱠᱚ ᱟᱨ ᱦᱮᱞᱯᱟᱨ ᱠᱚ ᱟᱨ ᱥᱩᱯᱟᱨᱵᱷᱟᱭᱡᱟᱨ ᱠᱚ, ᱱᱚᱣᱟ ᱠᱚᱨᱮᱱᱟᱜ ᱯᱚᱨᱤᱠᱠᱷᱟ ᱛᱚ ᱟᱨ ᱡᱚᱛᱚ ᱜᱮᱛᱚ ᱠᱚ ᱮᱢ ᱫᱟᱲᱮᱭᱟᱜ ᱠᱚ ᱵᱟᱝᱜᱟᱞᱤ᱾ ᱚᱠᱚᱭ ᱮᱯᱞᱤᱠᱮᱥᱚᱱ ᱠᱟᱜᱼᱟ ᱩᱱᱤ ᱫᱚ ᱚᱱᱟ ᱢᱤᱰᱤᱭᱟᱢ ᱛᱮᱜᱮ ᱠᱚᱥᱪᱮᱱ ᱮ ᱧᱟᱢ ᱟᱠᱟᱫᱼᱟ᱾ ᱢᱟᱫᱽᱫᱷᱚᱢᱤᱠ ᱠᱚ ᱮᱢ ᱠᱮᱫ ᱛᱟᱵᱚᱱᱟ ᱠᱚ, ᱟᱵᱚᱣᱟᱜ ᱢᱤᱰᱤᱭᱟᱢ ᱛᱮ ᱯᱨᱚᱥᱱᱚ ᱦᱩᱭ ᱠᱟᱱᱟ, ᱠᱳᱱᱳ ᱚᱥᱩᱵᱤᱫᱷᱟ ᱵᱟᱝ ᱦᱩᱭᱩᱜ ᱠᱟᱱᱟ ᱛᱚ᱾ ᱵᱟᱴ ᱟᱵᱚ ᱫᱚ ᱱᱚᱣᱟ ᱢᱟᱱᱮ ᱪᱟᱦᱤᱫᱟ, ᱩᱱᱤ ᱞᱟᱹᱜᱤᱫ ᱫᱚ 10% ᱦᱩᱭᱩᱜ ᱠᱷᱟᱱ ᱜᱮ ᱱᱚᱝᱠᱟ, ᱟᱢ ᱫᱚ ᱪᱮᱫᱟᱜ ᱵᱟᱝᱞᱟ ᱛᱮ ᱪᱤᱠᱤ ᱛᱮᱢ ᱚᱞᱟ ᱮᱯᱞᱤᱠᱮᱥᱚᱱ ᱫᱚ? ᱚᱞ ᱢᱮ ᱪᱤᱠᱤ ᱛᱮ, ᱚᱞ ᱪᱤᱠᱤ ᱛᱮ ᱚᱞ ᱢᱮ᱾ ᱯᱟᱲᱦᱟᱣ ᱠᱮᱫ ᱵᱟᱭ ᱯᱟᱲᱦᱟᱣ ᱠᱮᱫ ᱟᱢᱟᱜ ᱵᱮᱯᱟᱨ᱾ ᱡᱩᱫᱤ ᱞᱟᱹᱭᱟᱢ ᱠᱷᱟᱱ ᱪᱮᱫ ᱮᱢ ᱚᱞ ᱟᱠᱟᱫ ᱵᱟᱹᱧ ᱵᱟᱲᱟᱭᱟ, ᱤᱧ ᱫᱩᱧ ᱚᱞ ᱟᱠᱟᱫ, ᱚᱱᱟ ᱯᱟᱲᱦᱟᱣ ᱠᱟᱛᱮ ᱵᱩᱡᱷᱟᱹᱣ ᱛᱮ ᱤᱧ ᱫᱚ ᱤᱧᱟᱹᱜ ᱥᱟᱨᱵᱷᱤᱥ ᱤᱢᱟᱹᱧ ᱢᱮ᱾ ᱱᱚᱣᱟ ᱫᱟᱹᱵᱤᱢ ᱮᱢ ᱞᱮᱠᱷᱟᱱ ᱜᱮ ᱟᱢ ᱦᱚᱭᱛᱳ ᱵᱟᱢ ᱧᱟᱢᱟ, ᱟᱢ ᱟᱹᱛᱩ ᱚᱲᱟᱜ ᱨᱮ ᱢᱤᱫᱴᱮᱱ ᱜᱤᱫᱽᱨᱟᱹ ᱠᱚᱨᱢᱚᱥᱚᱝᱥᱛᱷᱟᱱ ᱥᱩᱡᱳᱜᱽ ᱮ ᱧᱟᱢᱟ ᱛᱚ᱾ ᱚᱨᱛᱷᱟᱛ ᱠᱚᱨᱢᱚᱥᱚᱝᱥᱛᱷᱟᱱ ᱨᱮᱱᱟᱜ ᱫᱚ ᱢᱤᱫᱴᱮᱱ ᱵᱤᱨᱟᱴ ᱥᱩᱡᱳᱜᱽ᱾ ᱛᱮᱦᱮᱧ ᱟᱵᱚ ᱯᱚᱥᱪᱤᱢ ᱢᱮᱫᱤᱱᱤᱯᱩᱨ ᱡᱮᱞᱟ ᱨᱮ ᱱᱚᱴᱤ ᱦᱚᱭᱛᱳ ᱥᱠᱩᱞ ᱢᱮᱱᱟᱜᱼᱟ, ᱜᱟᱯᱟ 90ᱴᱤ ᱦᱩᱭ ᱫᱟᱲᱮᱭᱟᱜᱼᱟ᱾ ᱟᱵᱚ ᱴᱳᱴᱟᱞ ᱯᱚᱥᱪᱤᱢ ᱵᱟᱝᱞᱟ ᱨᱮ ᱦᱚᱭᱛᱳ ᱧᱮᱞᱚᱜᱼᱟ, ᱦᱚᱭᱛᱳ 500 ᱜᱚᱴᱟᱝ ᱥᱠᱩᱞ ᱦᱩᱭᱩᱜᱼᱟ, 500 ᱜᱚᱴᱟᱝ ᱥᱠᱩᱞ, HS school ᱦᱩᱭᱩᱜᱼᱟ᱾ 500 ᱜᱚᱴᱮᱡ HS school ᱢᱟᱱᱮ ᱠᱚᱢ ᱠᱚᱨᱮ 30 ᱡᱚᱱ ᱠᱟᱛᱮ ᱡᱩᱫᱤ ᱮᱵᱷᱟᱨᱮᱡᱽ ᱡᱩᱫᱤ ᱥᱴᱟᱯ ᱠᱚ ᱦᱩᱭᱩᱜᱼᱟ, ᱛᱟᱦᱚᱞᱮ ᱠᱷᱟᱱ ᱱᱚᱰᱮ ᱜᱮᱛᱚ ᱦᱩᱭᱱᱟ ᱛᱚ 15,000 ᱴᱤᱪᱟᱨ᱾ ᱟᱹᱵᱤᱱ ᱠᱚᱞᱮᱡᱽ ᱦᱩᱭᱩᱜᱼᱟ ᱦᱚᱭᱛᱳ 10ᱴᱤ, ᱚᱸᱰᱮ ᱜᱮᱛᱚ ᱟᱹᱵᱤᱱ 60 ᱡᱚᱱ ᱠᱟᱛᱮ ᱡᱩᱫᱤ ᱯᱟᱨᱴ ᱴᱟᱭᱤᱢ ᱠᱚ, ᱜᱮᱥᱴ ᱠᱚ, ᱩᱢᱩᱠ ᱠᱚ, ᱛᱩᱢᱩᱠ ᱠᱚ, ᱚᱯᱷᱤᱥᱤᱭᱟᱞᱥ ᱠᱚᱛᱮ 60 ᱡᱚᱱ ᱠᱟᱛᱮ ᱡᱩᱫᱤ ᱥᱟᱵ ᱠᱷᱟᱱ ᱫᱚ, ᱛᱟᱦᱚᱞᱮ ᱠᱷᱟᱱ ᱫᱚ 600 ᱡᱚᱱ ᱚᱸᱰᱮ ᱜᱮᱛᱚ ᱦᱩᱭᱩᱜᱼᱟ ᱛᱚ᱾ ᱚᱱᱟ ᱥᱟᱞᱟᱜ ᱛᱚ ᱯᱟᱨᱚᱥᱯᱚᱨᱤᱠ ᱟᱨᱚ ᱛᱚ ᱟᱨᱮ ᱯᱟᱥᱮ ᱴᱤᱭᱩᱥᱚᱱ ᱠᱷᱚᱱ ᱮᱦᱚᱵ ᱠᱟᱛᱮ, ᱦᱳᱥᱴᱮᱞ ᱠᱷᱚᱱ ᱮᱦᱚᱵ ᱠᱟᱛᱮ, ᱢᱮᱥ ᱠᱷᱚᱱ ᱮᱦᱚᱵ ᱠᱟᱛᱮ ᱵᱤᱵᱷᱤᱱᱱᱚ ᱨᱚᱠᱚᱢ ᱠᱟᱹᱢᱤ ᱛᱚ ᱤᱭᱟᱹ ᱛᱚ᱾ ᱟᱢ ᱥᱩᱫᱷᱩ ᱢᱟᱛᱨᱚ ᱛᱚ ᱢᱩᱞ ᱡᱮ ᱠᱚᱞᱮᱡᱽ ᱦᱩᱭᱩᱜᱼᱟ, ᱚᱸᱰᱮ ᱜᱮ ᱪᱟᱹᱠᱨᱤ ᱠᱚ ᱧᱟᱢᱟ, ᱱᱚᱝᱠᱟᱱ ᱵᱷᱟᱵᱽᱱᱟ ᱛᱮᱫᱚ ᱵᱟᱝ ᱜᱟᱱᱚᱜᱼᱟ ᱛᱚ᱾ ᱚᱱᱟ ᱥᱟᱶᱛᱮ ᱟᱨ ᱚᱱᱩᱥᱟᱨᱤᱭᱟ, ᱚᱱᱟ ᱧᱮᱞ ᱠᱟᱛᱮ ᱡᱟᱦᱟᱸ ᱠᱚ ᱛᱮᱭᱟᱨᱟ, ᱚᱱᱟ ᱠᱚᱫᱚ ᱦᱩᱭᱩᱜᱼᱟ ᱛᱚ᱾ ᱛᱟᱦᱚᱞᱮ ᱥᱟᱱᱛᱟᱞᱤ ᱢᱤᱰᱤᱭᱟᱢ ᱮᱰᱩᱠᱮᱥᱚᱱ ᱛᱟᱞᱟᱛᱮ ᱱᱤᱛ ᱟᱨ ᱱᱤᱛ ᱫᱚ ᱮᱠᱫᱚᱢ ᱢᱮᱫ ᱥᱟᱢᱟᱝ ᱨᱮ ᱧᱮᱞ ᱧᱟᱢᱚᱜ ᱠᱟᱱ ᱠᱚᱨᱢᱚᱥᱚᱝᱥᱛᱷᱟᱱ ᱥᱩᱡᱳᱜᱽ ᱫᱚ ᱮᱠᱫᱚᱢ ᱫᱟᱨᱠᱟ ᱫᱟᱞᱮ ᱞᱮᱠᱟ ᱯᱟᱦᱟᱲ ᱥᱚᱢᱟᱱ ᱢᱮᱱᱟᱜᱼᱟ᱾ ᱦᱟᱛᱟᱣ ᱫᱟᱲᱮ ᱜᱮ ᱛᱮᱭᱟᱨ ᱞᱮᱠᱷᱟᱱ ᱜᱮ ᱦᱩᱭᱱᱟ᱾ ᱠᱷᱩᱵ ᱮᱠᱴᱟ ᱚᱵᱷᱟᱵᱽ ᱫᱚ ᱡᱟᱹᱱᱤᱡ ᱠᱷᱟᱱ ᱵᱟᱝ ᱜᱟᱱᱚᱜᱼᱟ᱾ ᱱᱤᱭᱟᱹ ᱥᱚᱨᱠᱟᱨ ᱡᱟᱦᱟᱸᱭ ᱢᱮᱱᱟᱭ ᱫᱚ ᱜᱚᱵᱷᱢᱮᱱᱴ, ᱱᱩᱭ ᱦᱚᱸ ᱥᱟᱱᱛᱟᱞᱤ ᱢᱤᱰᱤᱭᱟᱢ ᱤᱫᱤ ᱠᱟᱛᱮᱫ ᱫᱚ ᱩᱫᱟᱹᱨ ᱜᱮᱭᱟᱭ, ᱢᱮᱱᱫᱚ ᱠᱷᱳᱞᱟ ᱢᱚᱱ ᱟᱨᱠᱤ᱾ ᱥᱩᱫᱷᱩ ᱳᱭᱮ ᱟᱣᱩᱴ ᱨᱮᱱᱟᱜ ᱚᱵᱷᱟᱵᱽ ᱢᱮᱱᱟᱜᱼᱟ᱾ ᱡᱟᱦᱟᱸᱭ ᱠᱚ ᱢᱮᱱᱟᱜ ᱠᱚᱣᱟ ᱞᱳᱠᱟᱞ, ᱢᱟᱱᱮ MLA ᱠᱚ, ᱱᱩᱠᱩ ᱠᱚᱣᱟᱜ ᱴᱷᱤᱠ ᱴᱷᱟᱠ ᱜᱟᱭᱤᱰᱞᱟᱭᱤᱱ ᱠᱚ ᱵᱟᱭ ᱧᱟᱢ ᱠᱷᱟᱹᱛᱤᱨ ᱡᱟᱹᱱᱤᱡ ᱠᱷᱟᱱ ᱠᱟᱹᱢᱤ ᱠᱚ ᱵᱟᱝ ᱥᱟᱜᱟᱹᱲᱚᱜ ᱠᱟᱱᱟ ᱢᱮᱱᱛᱮ ᱤᱧᱟᱹᱜ ᱯᱟᱹᱛᱭᱟᱹᱣ᱾ ᱱᱚᱜᱼᱚ ᱱᱚᱝᱠᱟᱱᱟᱜ ᱴᱷᱤᱠ ᱴᱷᱟᱠ ᱵᱩᱫᱽᱫᱷᱤ ᱫᱤᱥᱟᱹ ᱯᱚᱨᱟᱢᱚᱨᱥᱚ ᱠᱚ ᱡᱩᱫᱤ ᱮᱢ ᱜᱟᱱᱚᱜᱼᱟ ᱟᱵᱚᱣᱟᱜ ᱢᱤᱰᱤᱭᱟᱢ ᱛᱮ ᱚᱞᱚᱜ ᱯᱟᱲᱦᱟᱣ ᱤᱫᱤ ᱠᱟᱛᱮᱫ, ᱟᱵᱚᱣᱟᱜ ᱥᱳᱥᱟᱭᱴᱤ ᱰᱮᱵᱷᱞᱚᱯᱢᱮᱱᱴ ᱤᱫᱤ ᱠᱟᱛᱮᱫ, ᱟᱵᱚᱨᱮᱱ ᱱᱩᱠᱩ ᱛᱟᱭᱚᱢ ᱫᱟᱨᱟᱢ ᱱᱟᱜᱟᱨᱤᱭᱟᱹ ᱠᱚ ᱰᱮᱵᱷᱞᱚᱯᱢᱮᱱᱴ ᱤᱫᱤ ᱠᱟᱛᱮᱫ, ᱟᱹᱰᱤ ᱵᱟᱹᱲᱛᱤ ᱱᱩᱭ ᱜᱚᱵᱷᱢᱮᱱᱴ ᱮ ᱠᱟᱹᱢᱤ ᱫᱟᱲᱮᱭᱟᱜᱼᱟ ᱢᱮᱱᱛᱮ ᱤᱧᱟᱹᱜ ᱯᱟᱹᱛᱭᱟᱹᱣ ᱱᱚᱣᱟ ᱫᱚ ᱟᱨᱠᱤ᱾ ᱛᱚ ᱟᱸᱡᱚᱢ ᱠᱮᱜᱼᱟ ᱵᱚ ᱡᱮ ᱟᱞᱮ ᱱᱚᱣᱟ ᱠᱷᱮᱨᱣᱟᱞ ᱟᱲᱟᱝ ᱨᱤᱯᱳᱨᱴᱤᱝ ᱪᱮᱱᱮᱞ ᱯᱟᱦᱴᱟ ᱠᱷᱚᱱ ᱞᱮ ᱞᱟᱹᱭᱟ ᱡᱮ ᱟᱵᱚ ᱦᱚᱸ ᱱᱚᱣᱟ ᱥᱟᱱᱛᱟᱞᱤ ᱢᱤᱰᱤᱭᱟᱢ ᱛᱮ ᱚᱞᱚᱜ ᱯᱟᱲᱦᱟᱣ ᱠᱟᱛᱮᱫ ᱫᱚ ᱵᱟᱵᱚ ᱵᱮᱠᱟᱨᱚᱜᱼᱟ, ᱟᱹᱰᱤ ᱟᱹᱰᱤ ᱪᱟᱹᱠᱨᱤ ᱵᱚ ᱧᱟᱢ ᱫᱟᱲᱮᱭᱟᱜᱼᱟ ᱟᱨ ᱪᱟᱹᱠᱨᱤ ᱨᱮᱱᱟᱜ ᱜᱮ ᱟᱹᱰᱤᱜᱟᱱ ᱥᱩᱡᱳᱜᱽ ᱥᱩᱵᱤᱫᱷᱟ ᱢᱮᱱᱟᱜᱼᱟ᱾ ᱛᱚ ᱛᱮᱦᱮᱧ ᱫᱚ ᱱᱤᱝᱠᱟᱹ ᱜᱮ᱾ ᱛᱚ ᱛᱟᱭᱱᱚᱢ ᱫᱟᱨᱟᱢ ᱟᱨᱦᱚᱸ ᱱᱚᱣᱟ ᱥᱠᱩᱞ ᱨᱮ ᱦᱮᱡ ᱦᱩᱭᱩᱜᱼᱟ, ᱱᱩᱭ ᱪᱮᱱᱮᱞ ᱨᱮ ᱥᱮᱴᱮᱨᱚᱜᱼᱟ᱾ ᱛᱚ ᱤᱱᱟᱹ ᱯᱚᱨᱮ ᱨᱮᱱᱟᱜ ᱠᱷᱚᱵᱚᱨ ᱫᱚ ᱟᱨᱦᱚᱸ ᱯᱚᱨᱮᱛᱮ ᱵᱟᱲᱟᱭ ᱦᱚᱪᱚ ᱵᱚᱱᱟᱭ᱾ ᱱᱤᱛᱚᱜ ᱫᱚ ᱜᱚᱢᱠᱮ ᱥᱟᱞᱟᱜ ᱤᱱᱟᱹᱜ ᱜᱮᱵᱚ ᱜᱟᱞᱢᱟᱨᱟᱣᱟ᱾ ᱛᱚ ᱥᱠᱩᱞ ᱥᱮᱱ ᱱᱤᱛᱚᱜ ᱠᱟᱹᱡ ᱵᱚ ᱫᱟᱬᱟ ᱵᱟᱲᱟ ᱟᱹᱜᱩᱭᱟ, ᱥᱠᱩᱞ ᱥᱮᱱ ᱠᱷᱚᱡ ᱠᱟᱹᱡ ᱵᱚ ᱧᱮᱞᱟ ᱥᱠᱩᱞ ᱨᱮᱱᱟᱜ ᱯᱚᱨᱤᱥᱛᱷᱤᱛᱤ ᱠᱚ᱾ ᱟᱪᱪᱷᱟ ᱜᱚᱢᱠᱮ, ᱢᱟ ᱛᱟᱦᱚᱞᱮ᱾ ᱛᱚᱵᱮ ᱛᱮᱦᱮᱧ ᱨᱮᱜᱮ ᱱᱮᱣᱛᱟ ᱞᱤᱧ ᱮᱢ ᱫᱚᱦᱚᱣᱟᱫ ᱵᱤᱱᱟ᱾ 22 ᱰᱤᱥᱮᱢᱵᱚᱨ ᱟᱵᱚ ᱫᱚ ᱯᱟᱹᱨᱥᱤ ᱢᱟᱦᱟ ᱠᱟᱱ ᱛᱟᱵᱚᱱᱟ᱾ ᱤᱱᱟᱹ ᱨᱮᱱᱟᱜ 203 ᱥᱟᱞ ᱨᱮᱱᱟᱜ 22 ᱥᱮ 22 ᱰᱤᱥᱮᱢᱵᱚᱨ ᱫᱚ ᱟᱵᱚᱣᱟᱜ ᱥᱟᱱᱛᱟᱲᱤ ᱯᱟᱹᱨᱥᱤ 8 ᱛᱷᱚᱠ ᱨᱮ ᱥᱮᱞᱮᱫ ᱞᱮᱱᱟ᱾ ᱚᱱᱟ ᱫᱤᱥᱟᱹ ᱠᱟᱛᱮᱫ ᱜᱮ ᱪᱟᱞᱟᱣᱮᱱ ᱥᱮᱨᱢᱟ ᱦᱚᱸ ᱱᱚᱰᱮ ᱫᱚ ᱞᱟᱠᱪᱟᱨ ᱟᱠᱷᱲᱟ ᱥᱠᱩᱞ ᱨᱮᱱᱟᱜ ᱮᱱᱩᱭᱮᱞ ᱡᱟ ᱯᱷᱟᱝᱥᱟᱱ, ᱚᱱᱟ ᱫᱚᱞᱮ ᱫᱚᱦᱚ ᱞᱮᱫᱼᱟ ᱞᱮ᱾ ᱱᱮᱥ ᱦᱚᱸ ᱚᱱᱟ ᱫᱚ ᱦᱟᱸᱜ ᱢᱤᱫᱴᱟᱝ ᱯᱷᱤᱠᱥᱰ ᱥᱤᱰᱩᱞ ᱨᱮᱜᱮ ᱛᱟᱦᱮᱸᱭᱮᱱᱟ᱾ ᱛᱚ ᱱᱩᱭ ᱪᱮᱱᱮᱞ ᱡᱩᱫᱤ ᱥᱮᱴᱮᱨᱚᱜᱼᱟᱭ ᱤᱱᱟᱹ ᱦᱤᱞᱳᱜ ᱯᱮᱲᱟ ᱨᱩᱯ ᱛᱮ, ᱢᱤᱰᱤᱭᱟ ᱨᱩᱯ ᱛᱮ ᱥᱮᱴᱮᱨᱚᱜᱼᱟᱭ, ᱟᱡᱟᱜ ᱠᱟᱹᱢᱤ ᱛᱟᱭ, ᱚᱱᱟ ᱫᱚ ᱟᱞᱟᱫᱟ ᱠᱟᱛᱷᱟ, ᱚᱱᱟ ᱪᱮᱛᱟᱱ ᱨᱮ ᱰᱤᱯᱮᱱᱰᱟᱭ᱾ ᱟᱞᱮ ᱫᱚ ᱯᱮᱲᱟ ᱨᱩᱯ ᱛᱮ ᱛᱮᱦᱮᱧ ᱞᱮᱜᱮ ᱱᱮᱣᱛᱟ ᱠᱟᱫᱮᱭᱟᱞᱮ, 22 ᱰᱤᱥᱮᱢᱵᱚᱨ ᱥᱮᱴᱮᱨᱮ ᱛᱟᱦᱮᱱ ᱢᱟᱭ᱾ ᱟᱹᱰᱤ ᱟᱹᱰᱤ ᱥᱟᱨᱦᱟᱣ᱾ ᱢᱟ ᱮᱱᱠᱷᱟᱱ ᱡᱚᱦᱟᱨ᱾ ᱢᱟ ᱛᱟᱦᱚᱞᱮ ᱡᱚᱦᱟᱨ ᱜᱮ᱾